ᱡᱚᱦᱟᱨ ᱜᱮ ᱥᱟᱱᱟᱢ ᱜᱟᱛᱮ ᱠᱚ, ᱟᱨ ᱛᱤᱦᱤᱧᱟᱜ ᱵᱞᱚᱜ ᱨᱮᱱᱟᱜ ᱥᱩᱨᱩᱣᱟᱛ ᱫᱚ ᱦᱩᱭᱩᱜ ᱠᱟᱱᱟ ᱢᱟᱨᱟᱝ ᱵᱩᱨᱩ ᱨᱮᱱᱟᱜ ᱛᱟᱞᱦᱟᱴᱤ ᱠᱷᱚᱱ᱾ ᱛᱚ ᱛᱤᱦᱤᱧ ᱫᱚ ᱱᱚᱣᱟ ᱜᱤᱨᱤᱰᱤ ᱡᱮᱞᱟ ᱠᱷᱚᱱ ᱯᱩᱨᱟᱹ ᱫᱷᱟᱱᱵᱟᱫᱽ ᱡᱮᱞᱟ ᱪᱟᱞᱟᱣ ᱦᱩᱭᱩᱜ ᱠᱟᱱᱟ᱾ ᱟᱨ ᱱᱤᱛᱚᱜ ᱢᱤᱱᱟᱹᱧᱟ ᱯᱷᱤᱞᱦᱟᱞ ᱮᱠᱫᱚᱢ ᱯᱟᱨᱚᱥᱱᱟᱛᱷ ᱨᱮᱱᱟᱜ, ᱢᱚᱛᱞᱚᱵ ᱢᱮᱱ ᱫᱟᱲᱮᱭᱟᱜ ᱵᱚᱱ ᱨᱮᱦᱮᱫ ᱨᱮ ᱢᱤᱱᱟᱹᱧᱟ᱾ ᱟᱨ ᱪᱟᱞᱟᱣ ᱦᱩᱭᱩᱜ ᱠᱟᱱᱟ ᱟᱹᱰᱤ ᱡᱷᱟᱹᱞ, ᱢᱚᱛᱞᱚᱵ ᱫᱷᱟᱱᱵᱟᱫᱽ ᱡᱮᱞᱟ᱾ ᱛᱚ ᱫᱮᱞᱟ ᱠᱚᱱᱴᱤᱱᱤᱭᱩ ᱛᱟᱦᱮᱱ ᱛᱟᱵᱚᱱ ᱯᱮ ᱱᱚᱣᱟ ᱵᱞᱚᱜ ᱨᱮ᱾ ᱛᱚᱵᱮ ᱜᱟᱛᱮ ᱠᱚ, ᱯᱷᱟᱭᱱᱟᱞᱤ 30 ᱠᱤᱞᱳᱢᱤᱴᱟᱨ ᱵᱟᱫ ᱱᱤᱛᱚᱜ ᱫᱚ ᱟᱨᱦᱚᱸ ᱞᱤᱧ ᱦᱮᱡ ᱪᱩᱠᱟᱹᱣ ᱠᱟᱱᱟ᱾ 30 ᱠᱤᱞᱳᱢᱤᱴᱟᱨ ᱵᱟᱫ, ᱩᱥᱠᱮ ᱵᱟᱫ ᱧᱮᱞ ᱫᱟᱲᱮ ᱯᱮ, ᱱᱚᱣᱟ ᱫᱚ ᱵᱟᱭᱯᱟᱥ ᱠᱟᱱᱟ, ᱡᱟᱦᱟᱸ ᱫᱚ ᱱᱚᱣᱟ ᱵᱟᱭᱯᱟᱥ ᱡᱮ ᱢᱮᱱ ᱫᱟᱲᱮᱭᱟᱜᱼᱟ ᱵᱚᱱ ᱥᱮ, ᱰᱟᱭᱨᱮᱠᱴ ᱱᱟᱛᱮ ᱵᱟᱝᱞᱟᱫᱮᱥ ᱪᱟᱞᱟᱜᱼᱟ ᱟᱨ ᱱᱟᱛᱮ ᱵᱚᱱ ᱪᱟᱞᱟᱜ ᱠᱷᱟᱱ ᱰᱟᱭᱨᱮᱠᱴ ᱯᱟᱠᱤᱥᱛᱟᱱ ᱪᱟᱞᱟᱜᱼᱟ᱾ ᱛᱚ ᱯᱷᱟᱭᱱᱟᱞᱤ ᱠᱚᱭᱞᱟ ᱫᱤᱥᱚᱢ ᱞᱤᱧ ᱯᱳᱸᱪᱷᱟᱣ ᱪᱩᱠᱟᱹᱣ ᱠᱟᱱᱟ᱾ ᱟᱨ ᱯᱮ ᱧᱮᱞ ᱫᱟᱲᱮᱭᱟᱞᱤᱧᱟ ᱪᱮᱫ ᱞᱮᱠᱟ ᱱᱚᱛᱮ ᱯᱩᱨᱟᱹ ᱞᱤᱧ ᱦᱮᱸᱫᱮ ᱪᱟᱵᱟᱜ ᱠᱟᱱᱟ ᱫᱷᱤᱨᱮ ᱫᱷᱤᱨᱮ ᱛᱮ᱾ ᱵᱟᱹᱠᱤ ᱞᱟᱦᱟ ᱥᱮᱫ ᱯᱮ ᱧᱮᱞ ᱫᱟᱲᱮᱭᱟᱠᱚᱣᱟ, ᱢᱚᱛᱞᱚᱵ ᱯᱩᱨᱟᱹ ᱠᱮ ᱯᱩᱨᱟᱹ ᱱᱟᱛᱮ ᱦᱚᱸ ᱠᱚᱭᱞᱟ ᱵᱟᱞᱟ ᱦᱮᱱᱟᱜ ᱠᱚᱣᱟ, ᱥᱟᱭᱠᱮᱞ ᱛᱮᱠᱚ ᱴᱷᱮᱞᱟᱣ ᱟᱹᱜᱩᱭᱮᱫᱟ᱾ ᱟᱨ ᱱᱤᱛᱚᱜ ᱫᱚ ᱢᱮᱱᱟᱜ ᱞᱤᱧᱟᱹ ᱢᱚᱛᱞᱚᱵ ᱱᱚᱣᱟ ᱠᱟᱛᱨᱟᱥ ᱮᱨᱤᱭᱟ ᱨᱮ᱾ ᱩᱥᱠᱮ ᱵᱟᱫ ᱞᱤᱧ ᱯᱳᱸᱪᱷᱟᱜ ᱠᱟᱱᱟ ᱟᱨᱦᱚᱸ ᱞᱟᱦᱟ ᱥᱮᱫ ᱞᱳᱠᱮᱥᱚᱱ ᱨᱮ᱾ ᱯᱷᱟᱭᱱᱟᱞᱤ ᱣᱟᱴᱟᱨ ᱵᱳᱨᱰ ᱦᱮᱡ ᱦᱩᱭ ᱪᱩᱠᱟᱹᱣ ᱠᱟᱱᱟ᱾ ᱟᱨ ᱣᱟᱴᱟᱨ ᱵᱳᱨᱰ ᱢᱚᱛᱞᱚᱵ ᱱᱚᱣᱟ ᱫᱚ ᱢᱮᱱᱟᱜᱼᱟ ᱴᱚᱯᱪᱟᱪᱤ ᱨᱮ, ᱡᱟᱦᱟᱸ ᱯᱮ ᱧᱮᱞ ᱫᱟᱲᱮᱭᱟᱜᱼᱟ ᱱᱤᱛᱚᱜ ᱯᱩᱨᱟᱹ ᱠᱮ ᱯᱩᱨᱟᱹ ᱫᱟᱜ ᱮᱠᱫᱚᱢ ᱟᱸᱡᱮᱫ ᱪᱩᱠᱟᱹᱣ ᱠᱟᱱᱟ᱾ ᱢᱤᱫ ᱴᱟᱭᱤᱢ ᱛᱟᱦᱮᱱ ᱠᱟᱱ ᱛᱟᱦᱮᱱᱟ ᱠᱤ ᱱᱚᱰᱮ ᱦᱟᱹᱵᱤᱡ ᱫᱟᱜ ᱛᱟᱦᱮᱱᱟ, ᱞᱮᱠᱤᱱ ᱱᱤᱛᱚᱜ ᱮᱠᱫᱚᱢ ᱯᱩᱨᱟᱹ ᱫᱟᱜ ᱠᱮ ᱫᱟᱜ ᱯᱷᱤᱱᱤᱥ ᱪᱩᱠᱟᱹᱣ ᱠᱟᱱᱟ᱾ ᱵᱟᱹᱠᱤ ᱫᱮᱞᱟ ᱵᱚᱱ ᱪᱟᱞᱟᱜᱼᱟ ᱟᱨᱦᱚᱸ ᱱᱚᱰᱮᱱᱟᱜ ᱢᱚᱛᱞᱚᱵ ᱦᱟᱱᱛᱮ ᱵᱚᱱ ᱪᱟᱞᱟᱜᱼᱟ᱾ ᱱᱚᱣᱟ ᱫᱚ ᱯᱩᱞ ᱠᱟᱱᱟ᱾ ᱜᱟᱛᱮ ᱠᱚ, ᱱᱚᱰᱮᱱᱟᱜ ᱞᱳᱠᱮᱥᱚᱱ ᱫᱚ ᱟᱹᱰᱤ ᱢᱚᱡᱽ ᱵᱩᱡᱷᱟᱹᱜᱼᱟ ᱟᱨ ᱱᱤᱛ ᱦᱚᱸ ᱢᱚᱡᱽ ᱜᱮ ᱟᱯᱮ ᱯᱮ ᱧᱮᱞ ᱫᱟᱲᱮᱭᱟᱜᱼᱟ ᱱᱚᱰᱮᱱᱟᱜ ᱞᱳᱠᱮᱥᱚᱱ ᱛᱟᱭᱚᱢ ᱥᱮᱫ ᱱᱟᱛᱮ ᱢᱮᱱᱟᱜᱼᱟ᱾ ᱟᱨ ᱢᱤᱫᱴᱮᱡ ᱯᱤᱠᱱᱤᱠ ᱥᱯᱚᱴ ᱞᱟᱹᱜᱤᱫ ᱫᱚ ᱟᱹᱰᱤ ᱢᱚᱡᱽ ᱡᱟᱭᱜᱟ ᱠᱟᱱᱟ, ᱥᱟᱛᱷ ᱨᱮ ᱮᱞᱵᱟᱢ ᱠᱚ ᱥᱩᱴ ᱞᱟᱹᱜᱤᱫ ᱫᱚ ᱟᱹᱰᱤ ᱢᱚᱡᱽ ᱡᱟᱭᱜᱟ ᱠᱟᱱᱟ᱾ ᱱᱤᱛᱚᱜ ᱱᱚᱝᱠᱟ ᱦᱮᱱᱟᱜᱼᱟ ᱟᱨ ᱱᱟᱦᱟᱭ ᱱᱟᱛᱮ ᱦᱮᱱᱟᱜᱼᱟ ᱢᱟᱨᱟᱝ ᱵᱩᱨᱩ, ᱥᱟᱭᱟᱫ ᱯᱮ ᱧᱮᱞ ᱧᱟᱢ ᱫᱟᱲᱮᱭᱟᱜ ᱠᱟᱱ ᱠᱷᱟᱱ ᱱᱟᱦᱟᱭ ᱱᱟᱛᱮ ᱦᱮᱱᱟᱜᱼᱟ ᱢᱟᱨᱟᱝ ᱵᱩᱨᱩ ᱦᱟᱱᱮ᱾ ᱛᱚᱵᱮ ᱫᱮᱞᱟ ᱟᱨᱦᱚᱸ ᱞᱟᱦᱟ ᱥᱮᱫ ᱫᱟᱲᱮᱭᱟᱜ ᱯᱮ ᱱᱚᱛᱮᱱᱟᱜ ᱥᱤᱱ ᱟᱨ ᱣᱟᱴᱟᱨ ᱵᱳᱨᱰ ᱨᱮᱱᱟᱜ ᱱᱚᱜᱼᱚᱭ ᱱᱚᱝᱠᱟ ᱥᱤᱱ ᱢᱮᱱᱟᱜᱼᱟ᱾ ᱱᱤᱛᱚᱜ ᱫᱚ ᱡᱟᱹᱛᱠᱤ ᱵᱷᱤᱲ ᱵᱷᱟᱲ ᱵᱟᱹᱱᱩᱜᱼᱟ, ᱢᱤᱫ ᱴᱟᱭᱤᱢ ᱛᱟᱦᱮᱱ ᱠᱟᱱᱟ ᱡᱮ ᱠᱤ ᱱᱚᱣᱟ ᱠᱚᱨᱮ ᱫᱚ ᱯᱩᱨᱟᱹ ᱦᱚᱲ ᱠᱮ ᱦᱚᱲ ᱜᱮᱯᱮ ᱧᱮᱞ ᱠᱚᱣᱟ᱾ ᱛᱚᱵᱮ ᱜᱟᱛᱮ ᱠᱚ, ᱪᱮᱫ ᱞᱮᱠᱟ ᱯᱮ ᱵᱩᱡᱷᱟᱹᱣ ᱮᱫᱟ ᱱᱚᱣᱟ ᱧᱮᱞ ᱠᱟᱛᱮ? ᱟᱨ ᱫᱟᱜ ᱫᱚ ᱮᱠᱫᱚᱢ ᱵᱚᱦᱚᱛ ᱠᱚᱢ ᱮᱱᱟ, ᱪᱮᱫᱟᱜ ᱥᱮ ᱱᱚᱰᱮ ᱠᱷᱚᱱ ᱜᱮ BCCL, railway ᱟᱨᱦᱚᱸ ᱡᱟᱦᱟᱸ ᱛᱤᱱᱟᱹᱜ ᱜᱮ ᱱᱚᱣᱟ ᱟᱥᱯᱟᱥ ᱨᱮ ᱢᱮᱱᱟᱜ ᱠᱚᱣᱟ, ᱯᱩᱨᱟᱹ ᱫᱷᱟᱱᱵᱟᱫᱽ ᱜᱤᱨᱤᱰᱤ ᱱᱚᱰᱮ ᱠᱷᱚᱱ ᱜᱮ ᱫᱟᱜ ᱠᱚ ᱧᱩᱭᱮᱫᱟ᱾ ᱛᱚ ᱚᱱᱟᱛᱮ ᱫᱟᱜ ᱵᱚᱦᱚᱛ ᱡᱟᱫᱟ ᱠᱚᱢ ᱢᱮᱱᱟᱜᱼᱟ᱾ ᱯᱷᱟᱭᱱᱟᱞᱤ ᱣᱟᱴᱟᱨ ᱵᱳᱴ ᱠᱷᱚᱱ ᱣᱟᱯᱟᱥ ᱞᱤᱧ ᱨᱩᱣᱟᱹᱲ ᱠᱟᱱᱟ ᱟᱨ ᱥᱟᱭᱟᱫ ᱵᱚᱦᱩᱛ ᱡᱟᱫᱟ ᱠᱮᱢᱨᱟᱭ ᱞᱮ᱾ ᱛᱚᱵᱮ ᱜᱟᱛᱮ ᱠᱚ, ᱧᱮᱞ ᱫᱟᱲᱮᱭᱟᱜ ᱯᱮ, ᱱᱚᱣᱟ ᱠᱟᱱ ᱜᱮᱭᱟ ᱢᱟᱨᱟᱝ ᱵᱩᱨᱩ ᱟᱨ ᱟᱹᱞᱤᱧ ᱫᱚ ᱱᱚᱛᱮ ᱠᱷᱚᱱ ᱞᱤᱧ ᱦᱤᱡᱩᱜ ᱠᱟᱱ ᱛᱟᱦᱮᱱᱟ᱾ ᱟᱨ ᱱᱤᱛᱚᱜ ᱡᱮ ᱟᱹᱞᱤᱧ ᱥᱟᱶᱛᱮ ᱥᱤᱱ ᱦᱩᱭ ᱠᱟᱱᱟ, ᱚᱱᱟ ᱯᱮ ᱵᱚᱦᱩᱛ ᱡᱚᱵᱚᱨᱡᱚᱥᱛ ᱥᱤᱱ ᱦᱩᱭᱱᱟ ᱜᱟᱛᱮ ᱠᱚ᱾ ᱱᱤᱛᱚᱜ ᱯᱷᱟᱭᱱᱟᱞᱤ ᱞᱟᱹᱭᱟ ᱯᱮ ᱪᱮᱫ ᱥᱩᱱᱩᱢ ᱪᱟᱵᱟᱭᱮᱱᱟ ᱟᱹᱞᱤᱧᱟᱜ ᱜᱟᱹᱰᱤ ᱨᱮᱱᱟᱜ᱾ ᱟᱨ ᱱᱤᱛᱚᱜ ᱫᱚᱞᱤᱧ ᱪᱟᱞᱟᱜ ᱠᱟᱱᱟ ᱯᱷᱟᱭᱱᱟᱞᱤ ᱥᱩᱱᱩᱢ ᱥᱮᱸᱫᱽᱨᱟ, ᱡᱟᱦᱟᱸ ᱨᱮ ᱟᱯᱮ ᱯᱮ ᱧᱮᱞ ᱫᱟᱲᱮᱭᱟᱜᱼᱟ᱾ ᱱᱚᱜᱼᱚᱭ ᱯᱮᱴᱨᱳᱞ ᱞᱤᱧ ᱧᱟᱢ ᱪᱩᱠᱟᱹᱣ ᱠᱮᱫᱟ ᱟᱨ ᱱᱚᱣᱟ ᱤᱫᱤ ᱠᱟᱛᱮ ᱞᱤᱧ ᱱᱤᱛᱚᱜ ᱞᱤᱧ ᱯᱮᱨᱮᱜᱟ, ᱩᱥᱠᱮ ᱵᱟᱫ ᱞᱟᱦᱟ ᱥᱮᱱᱟᱜ ᱡᱟᱨᱱᱤ ᱥᱴᱟᱨᱴᱚᱜᱼᱟ᱾ ᱛᱚ ᱱᱚᱣᱟ ᱠᱟᱱᱟ ᱢᱮᱱ ᱨᱳᱰ᱾ ᱜᱟᱛᱮ ᱠᱚ, ᱧᱮᱞ ᱫᱟᱲᱮᱭᱟᱜ ᱯᱮ, ᱟᱹᱞᱤᱧᱟᱜ ᱜᱟᱹᱰᱤ ᱫᱚ ᱢᱮᱱᱟᱜᱼᱟ ᱦᱟᱱᱟ ᱥᱟᱭᱤᱰ ᱨᱮ ᱛᱤᱸᱜᱩ ᱟᱠᱟᱫ ᱚᱸᱰᱮ᱾ ᱚᱱᱟ ᱜᱟᱹᱰᱤ ᱠᱟᱱᱟ᱾ ᱯᱷᱟᱭᱱᱟᱞᱤ ᱧᱮᱞ ᱯᱮ ᱦᱟᱱᱟ᱾ ᱥᱤᱫᱷᱟ ᱞᱟᱦᱟ ᱠᱮᱢ ᱥᱮ᱾ ᱫᱩᱲᱩᱵ ᱠᱟᱛᱮᱢ ᱥᱤᱫᱷᱟ ᱠᱮᱭᱟ᱾ ᱥᱚᱨᱴ ᱟᱣᱩᱴ ᱠᱟᱱᱟ ᱭᱟ ᱯᱩᱨᱟᱹ᱾ ᱢᱚᱛᱞᱚᱵ 70 ᱠᱤᱞᱳᱢᱤᱴᱟᱨ ᱛᱤᱭᱳᱜ ᱫᱟ ᱢᱤᱫᱴᱮᱡ ᱤᱭᱟᱹ ᱨᱮ᱾ 1 ᱞᱤᱴᱟᱨ ᱨᱮ᱾ ᱵᱩᱡᱷᱟᱹᱣ, ᱡᱚᱛᱚ ᱥᱩᱱᱩᱢ ᱢᱟ ᱛᱟᱦᱞᱮ ᱦᱟᱸᱰᱮ ᱠᱷᱚᱱ ᱡᱟᱦᱟᱸ ᱞᱮᱠᱟᱛᱮ ᱢᱩᱥᱠᱤᱞ ᱢᱩᱥᱠᱤᱞ ᱛᱮ ᱟᱹᱜᱩ ᱞᱮᱫᱟ᱾ ᱛᱚ ᱜᱟᱛᱮ ᱠᱚ, ᱱᱤᱛᱚᱜ ᱪᱟᱞᱟᱜ ᱠᱟᱱᱟ, ᱚᱱᱟ ᱰᱤᱵᱟᱹ ᱤᱫᱤ ᱦᱚᱴᱚ ᱠᱟᱛᱟᱭ ᱠᱟᱱᱟ, ᱟᱯᱮ ᱯᱮ ᱧᱮᱞ ᱫᱟᱲᱮᱭᱟᱭᱟ᱾ ᱟᱨ ᱤᱧ ᱫᱚ ᱯᱷᱟᱭᱱᱟᱞᱤ ᱜᱟᱹᱰᱤ ᱨᱮ ᱥᱩᱱᱩᱢ ᱯᱮᱨᱮᱡ ᱦᱩᱭ ᱪᱩᱠᱟᱹᱣ ᱮᱱᱟ᱾ ᱟᱨ ᱱᱤᱛᱚᱜ ᱧᱮᱞᱮ ᱯᱮ,